ᱤᱧ ᱤᱧᱟᱹᱜ ᱫᱷᱟᱹᱨᱛᱤᱧ ᱢᱚᱱᱮᱭᱟ᱾ ᱱᱚᱣᱟ ᱫᱷᱟᱹᱨᱛᱤ ᱨᱮ ᱚᱠᱚᱭ ᱵᱟᱹᱜᱤᱭᱟᱹᱫᱤᱧᱟᱭ, ᱚᱠᱚᱭ ᱤᱜᱱᱳᱨ ᱠᱤᱫᱤᱧᱟᱭ, ᱟᱨ ᱚᱠᱚᱭ ᱜᱮ ᱵᱟᱝ ᱫᱟᱱᱟᱝ ᱨᱮ ᱤᱧ ᱵᱟᱨᱮᱛᱮ ᱵᱟᱹᱲᱤᱡ ᱵᱟᱹᱲᱤᱡ ᱠᱟᱛᱷᱟᱭ ᱨᱚᱴᱟᱣ ᱮᱫᱟ, ᱱᱚᱣᱟ ᱠᱚ ᱵᱟᱨᱮᱛᱮ ᱱᱤᱛᱚᱜ ᱵᱷᱟᱵᱽᱱᱟ ᱨᱮᱭᱟᱜ ᱚᱠᱛᱚ ᱵᱟᱹᱱᱩᱜ ᱛᱤᱧᱟ᱾ ᱠᱟᱨᱚᱱ ᱡᱟᱦᱟᱸᱭ ᱠᱚ ᱦᱚᱲ ᱠᱚ ᱵᱟᱹᱜᱤ ᱟᱹᱱᱤᱡᱼᱟ ᱥᱮ, ᱩᱱᱠᱩ ᱠᱚ ᱦᱚᱛᱮᱡ ᱛᱮ ᱟᱯᱥᱳᱥᱚᱜ ᱨᱮᱭᱟᱜ ᱠᱳᱱᱳ ᱢᱟᱱᱮ ᱵᱟᱹᱱᱩᱜᱼᱟ᱾ ᱤᱧ ᱴᱷᱮᱱ ᱤᱢᱯᱚᱨᱴᱮᱱᱴ ᱫᱚ ᱠᱟᱱᱟ ᱡᱷᱚᱛᱚ ᱞᱮᱠᱟᱱ ᱥᱤᱪᱩᱭᱮᱥᱚᱱ ᱨᱮ ᱚᱠᱚᱭ ᱤᱧᱟᱹᱜ ᱥᱟᱶ ᱨᱮᱭ ᱛᱟᱦᱮᱸᱭᱮᱱᱟ, ᱚᱠᱚᱭ ᱫᱚ ᱤᱧᱟᱹᱜ ᱵᱟᱹᱲᱤᱡ ᱚᱠᱛᱚ ᱨᱮ ᱟᱡᱟᱜ ᱫᱟᱹᱵᱤ ᱵᱟᱹᱭ ᱵᱟᱹᱭ ᱛᱮᱭ ᱚᱰᱟᱣ ᱟᱹᱫᱤᱧᱟ᱾ ᱡᱟᱦᱟᱸᱭ ᱠᱚ ᱦᱚᱲ ᱵᱷᱟᱜᱮ ᱫᱤᱱ ᱨᱮ ᱡᱟᱦᱟᱸ ᱞᱮᱠᱟ, ᱵᱟᱹᱲᱤᱡ ᱫᱤᱱ ᱨᱮᱦᱚᱸ ᱚᱱᱠᱟ ᱜᱮ, ᱩᱱᱠᱩ ᱠᱚ ᱦᱚᱲ ᱜᱮ ᱤᱧ ᱟᱯᱱᱟᱨᱤᱧ ᱢᱚᱱᱮ ᱠᱚᱣᱟ᱾ ᱦᱮᱸ, ᱞᱟᱭᱤᱯᱷ ᱨᱮ ᱟᱹᱰᱤ ᱟᱭᱢᱟ ᱦᱚᱲ ᱠᱚ ᱦᱤᱡᱩᱜᱼᱟ, ᱟᱯᱱᱟᱨ ᱜᱮᱭᱟ ᱠᱚ ᱢᱮᱱᱛᱮ ᱠᱚ ᱩᱫᱩᱜᱚᱜᱼᱟ, ᱢᱮᱱᱠᱷᱟᱱ ᱩᱱᱠᱩ ᱠᱚ ᱢᱩᱫᱽᱨᱮ ᱠᱤᱪᱷᱩ ᱜᱟᱱ ᱦᱚᱲ ᱠᱚ ᱛᱟᱦᱮᱱᱟ ᱡᱟᱦᱟᱸᱭ ᱫᱚᱠᱚ ᱥᱟᱹᱨᱤᱭᱟ, ᱡᱟᱦᱟᱸᱭ ᱫᱚ ᱠᱳᱱᱳ ᱠᱟᱨᱚᱱ ᱪᱷᱟᱲᱟᱭ ᱥᱟᱶ ᱨᱮᱠᱚ ᱛᱟᱦᱮᱱᱟ᱾ ᱤᱧ ᱩᱱᱠᱩ ᱠᱤᱪᱷᱩ ᱜᱟᱱ ᱦᱚᱲ ᱜᱮ ᱤᱧ ᱨᱮᱱ ᱫᱷᱟᱹᱨᱛᱤᱧ ᱢᱚᱱᱮ ᱠᱚᱣᱟ᱾